ᱦᱟᱭ ᱜᱟᱛᱮ ᱠᱚ, ᱤᱧ ᱜᱮ ᱠᱟᱞᱮᱥᱣᱚᱨ ᱦᱮᱢᱵᱨᱚᱢ ᱟᱨ ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲᱤ ᱴᱮᱠᱱᱤᱠᱮᱞ ᱯᱷᱨᱮᱱᱰ ᱪᱮᱱᱮᱞ᱾ ᱛᱚᱵᱮ ᱛᱮᱦᱮᱧᱟᱜ ᱱᱚᱣᱟ ᱵᱷᱤᱰᱤᱭᱳ ᱫᱚᱧ ᱞᱟᱹᱭ ᱟᱵᱚᱱᱟ ᱟᱵᱚ ᱯᱤᱠᱥᱮᱞ ᱞᱮᱵ ᱨᱮᱱᱟᱜ ᱯᱷᱚᱱᱴ ᱚᱠᱟ ᱠᱷᱚᱱ ᱵᱚᱱ ᱰᱟᱣᱩᱱᱞᱳᱰᱟ ᱟᱨ ᱪᱮᱫ ᱞᱮᱠᱟ ᱵᱚᱱ ᱰᱟᱣᱩᱱᱞᱳᱰᱟ, ᱚᱱᱟᱜᱮ ᱱᱚᱣᱟ ᱵᱷᱤᱰᱤᱭᱳ ᱫᱚᱧ ᱞᱟᱹᱭ ᱟᱵᱚᱱᱟ᱾ ᱛᱚ ᱱᱚᱣᱟ ᱵᱷᱤᱰᱤᱭᱳ ᱢᱚᱡᱽ ᱛᱮ ᱧᱮᱞ ᱛᱟᱵᱚᱱ ᱯᱮ, ᱵᱤᱪ ᱨᱮ ᱟᱞᱚᱯᱮ ᱥᱠᱤᱯ ᱛᱟᱵᱚᱱᱟ, ᱵᱟᱠᱷᱟᱡ ᱵᱟᱯᱮ ᱵᱩᱡᱽ ᱫᱟᱲᱮᱭᱟᱜᱼᱟ ᱱᱤᱭᱟᱹ ᱯᱤᱠᱥᱮᱞ ᱞᱮᱵ ᱨᱮᱱᱟᱜ ᱯᱷᱚᱱᱴ ᱚᱠᱟ ᱠᱷᱚᱱ ᱠᱚ ᱰᱟᱣᱩᱱᱞᱳᱰ ᱮᱫᱟ᱾ ᱛᱚ ᱫᱮᱞᱟ ᱛᱚ ᱵᱷᱤᱰᱤᱭᱳ ᱵᱚᱱ ᱥᱩᱨᱩᱭᱟ᱾ ᱛᱚ ᱵᱷᱤᱰᱤᱭᱳ ᱥᱩᱨᱩ ᱢᱟᱲᱟᱝ ᱞᱟᱦᱟᱨᱮ ᱢᱤᱫᱴᱮᱱ ᱞᱟᱭᱤᱠ ᱛᱟᱵᱚᱱ ᱯᱮ ᱟᱨ ᱱᱚᱣᱟ ᱪᱮᱱᱮᱞ ᱡᱩᱫᱤ ᱱᱟᱣᱟ ᱯᱮ ᱦᱮᱡ ᱠᱟᱱ ᱠᱷᱟᱡ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱦᱤᱡᱩᱜ ᱠᱟᱱ ᱜᱷᱟᱱᱴᱤ ᱪᱤᱱᱦᱟᱹ ᱫᱟᱵᱟᱣ ᱯᱮ, ᱡᱮ ᱱᱚᱝᱠᱟ ᱱᱟᱣᱟ ᱵᱷᱤᱰᱤᱭᱳᱧ ᱟᱯᱞᱳᱰ ᱛᱟᱵᱚᱱ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱯᱮ ᱪᱟᱞᱟᱜᱼᱟ, ᱡᱚᱛᱚ ᱠᱷᱚᱱ ᱢᱟᱲᱟᱝ ᱨᱮ ᱤᱧᱟᱹᱜ ᱵᱷᱤᱰᱤᱭᱳ ᱯᱮ ᱧᱮᱞ ᱫᱟᱲᱮᱭᱟᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱫᱚᱵᱚᱱ ᱥᱩᱨᱩᱭᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱫᱚᱧ ᱞᱟᱹᱭ ᱟᱵᱚᱱᱟ ᱟᱵᱚ ᱯᱤᱠᱥᱮᱞ ᱞᱮᱵ ᱨᱮᱱᱟᱜ ᱯᱷᱚᱱᱴ ᱪᱮᱫ ᱞᱮᱠᱟ ᱵᱚᱱ ᱰᱟᱣᱩᱱᱞᱳᱰᱟ ᱟᱨ ᱚᱠᱟ ᱠᱷᱚᱱ ᱵᱚᱱ ᱰᱟᱣᱩᱱᱞᱳᱰᱟ᱾ ᱛᱚᱵᱮ ᱯᱤᱠᱥᱮᱞ ᱞᱮᱵ ᱨᱮᱱᱟᱜ ᱯᱷᱚᱱᱴ ᱰᱟᱣᱩᱱᱞᱳᱰ ᱞᱟᱹᱜᱤᱫ ᱟᱵᱚ ᱠᱨᱳᱢ ᱵᱨᱟᱣᱡᱟᱨ ᱨᱮ ᱪᱟᱞᱟᱜ ᱦᱩᱭᱩᱜ ᱛᱟᱵᱚᱱᱟ᱾ ᱱᱚᱰᱮ ᱯᱮ ᱧᱮᱞ ᱫᱟᱲᱮᱭᱟᱜ ᱠᱟᱱᱟ ᱠᱨᱳᱢ ᱵᱨᱟᱣᱡᱟᱨ ᱚᱸᱰᱮ ᱢᱮᱱᱟᱜ ᱛᱟᱵᱚᱱᱟ, ᱚᱱᱟ ᱵᱚᱱ ᱳᱯᱮᱱᱟ᱾ ᱤᱱᱟᱹ ᱠᱟᱛᱮ ᱟᱵᱚᱣᱟᱜ ᱠᱨᱳᱢ ᱵᱨᱟᱣᱡᱟᱨ ᱱᱚᱝᱠᱟ ᱳᱯᱮᱱ ᱜᱮ᱾ ᱤᱱᱟᱹ ᱠᱟᱛᱮ ᱱᱚᱰᱮ ᱡᱚᱡᱚᱢ ᱟᱲᱮ ᱨᱮ ᱱᱚᱰᱮ ᱯᱮᱭᱟ ᱰᱚᱴ ᱯᱮ ᱧᱮᱞ ᱫᱟᱲᱮᱭᱟᱜ ᱠᱟᱱᱟ, ᱦᱮᱸᱫᱮ ᱜᱮ ᱢᱮᱱᱟᱜᱼᱟ, ᱚᱱᱟ ᱵᱚᱱ ᱠᱞᱤᱠ ᱠᱮᱫ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱚᱞ ᱢᱮᱱᱟᱜᱼᱟ ᱰᱮᱥᱠᱴᱚᱯ ᱥᱟᱭᱤᱴ᱾ ᱚᱱᱟ ᱡᱚᱡᱚᱢ ᱟᱲᱮ ᱨᱮ ᱢᱤᱫᱴᱮᱡ ᱠᱷᱟᱹᱞᱤ ᱵᱚᱠᱥ ᱢᱮᱱᱟᱜᱼᱟ, ᱚᱱᱟ ᱠᱷᱟᱹᱞᱤ ᱵᱚᱠᱥ ᱨᱮᱵᱚᱱ ᱠᱞᱤᱠ ᱠᱮᱫ ᱜᱮ᱾ ᱚᱱᱟ ᱠᱷᱟᱹᱞᱤ ᱵᱚᱠᱥ ᱨᱮ ᱠᱞᱤᱠ ᱠᱟᱛᱮ ᱱᱤᱛᱚᱜ ᱚᱱᱟ ᱥᱟᱨᱪ ᱚᱲᱟᱜ ᱨᱮ ᱱᱤᱛᱚᱜ ᱫᱚᱵᱚᱱ ᱚᱞᱟ dafont.com᱾ ᱱᱚᱝᱠᱟ ᱚᱞ ᱛᱟᱵᱚᱱ ᱯᱮ dafont.com᱾ ᱚᱞ ᱠᱟᱛᱮ ᱵᱚᱱ ᱥᱟᱨᱪ ᱠᱮᱫ ᱜᱮ᱾ ᱤᱱᱟᱹ ᱠᱟᱛᱮ ᱟᱵᱚ ᱥᱟᱶ ᱱᱚᱝᱠᱟ ᱯᱮᱡᱽ ᱳᱯᱮᱱ ᱮᱱ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱠᱷᱚᱡ ᱜᱮ ᱟᱵᱚ ᱯᱤᱠᱥᱮᱞ ᱞᱮᱵ ᱨᱮᱱᱟᱜ ᱯᱷᱚᱱᱴ ᱵᱚᱱ ᱰᱟᱣᱩᱱᱞᱳᱰ ᱫᱟᱲᱮᱭᱟᱜᱼᱟ᱾ ᱱᱚᱰᱮ ᱟᱭᱢᱟ ᱨᱚᱠᱚᱢ ᱥᱴᱟᱭᱤᱞ ᱵᱟᱞᱟ ᱯᱷᱚᱱᱴ ᱢᱮᱱᱟᱜᱼᱟ᱾ ᱱᱚᱰᱮ ᱟᱭᱢᱟ ᱟᱭᱢᱟ ᱠᱮᱴᱮᱜᱚᱨᱤ ᱵᱟᱞᱟ ᱢᱮᱱᱟᱜᱼᱟ᱾ ᱱᱚᱰᱮ ᱯᱮ ᱧᱮᱞᱮᱫ ᱠᱟᱱ ᱛᱟᱵᱚᱱᱟ ᱟᱭᱢᱟ ᱠᱮᱴᱮᱜᱚᱨᱤ ᱵᱟᱞᱟ ᱯᱷᱚᱱᱴ ᱠᱚ ᱮᱢ ᱠᱟᱫᱟ᱾ ᱱᱚᱰᱮ ᱯᱷᱮᱱᱥᱤ ᱵᱟᱞᱟ ᱠᱚ ᱮᱢ ᱠᱟᱫᱟ, ᱯᱷᱚᱨᱮᱱ ᱞᱩᱠ ᱵᱟᱞᱟ ᱠᱮᱴᱮᱜᱚᱨᱤ ᱵᱟᱞᱟ ᱠᱚ ᱮᱢ ᱠᱟᱫᱟ ᱯᱷᱚᱱᱴ, ᱴᱮᱠᱱᱳ ᱵᱟᱞᱟ ᱠᱚ ᱮᱢ ᱠᱟᱫᱟ, ᱵᱤᱴᱮᱢ ᱵᱟᱞᱟ ᱠᱚ ᱮᱢ ᱠᱟᱫᱟ, ᱟᱭᱢᱟ ᱨᱚᱠᱚᱢ ᱵᱟᱞᱟ ᱱᱚᱰᱮ ᱢᱮᱱᱟᱜᱼᱟ ᱯᱷᱚᱱᱴ᱾ ᱟᱯᱮ ᱡᱟᱦᱟᱸ ᱞᱮᱠᱟᱱᱟᱜ ᱜᱮ ᱯᱷᱚᱱᱴ ᱱᱚᱰᱮ ᱠᱷᱚᱡ ᱰᱟᱣᱩᱱᱞᱳᱰ ᱥᱟᱱᱟᱭᱮᱫ ᱯᱮᱭᱟ, ᱱᱚᱰᱮ ᱠᱷᱚᱡ ᱯᱤᱠᱥᱮᱞ ᱞᱮᱵ ᱨᱮᱱᱟᱜ ᱯᱷᱚᱱᱴ, ᱚᱱᱠᱟᱱᱟᱜ ᱯᱷᱚᱱᱴ ᱱᱚᱰᱮ ᱠᱷᱚᱡ ᱯᱮ ᱰᱟᱣᱩᱱᱞᱳᱰ ᱫᱟᱲᱮᱭᱟᱜᱼᱟ᱾ ᱟᱫᱚ ᱡᱩᱫᱤ ᱤᱧ ᱴᱮᱠᱱᱳ ᱵᱟᱞᱟ ᱯᱷᱚᱱᱴ ᱤᱧ ᱰᱟᱣᱩᱱᱞᱳᱰ ᱠᱷᱟᱡ, ᱛᱚᱵᱮ ᱱᱚᱰᱮ ᱯᱮ ᱧᱮᱞ ᱫᱟᱲᱮᱭᱟᱜ ᱠᱟᱱᱟ ᱴᱮᱠᱱᱳ ᱨᱮᱱᱟᱜ ᱟᱭᱢᱟ ᱯᱷᱚᱱᱴ ᱢᱮᱱᱟᱜᱼᱟ᱾ ᱡᱩᱫᱤ ᱚᱸᱰᱮ ᱠᱷᱚᱡ ᱥᱠᱚᱭᱟᱨ, ᱚᱸᱰᱮ ᱥᱠᱚᱭᱟᱨ ᱵᱟᱞᱟ ᱢᱮᱱᱟᱜᱼᱟ, LED ᱵᱟᱞᱟ ᱢᱮᱱᱟᱜᱼᱟ᱾ ᱡᱩᱫᱤ ᱤᱧ ᱥᱠᱚᱭᱟᱨ ᱵᱟᱞᱟᱧ ᱰᱟᱣᱩᱱᱞᱳᱰ ᱠᱷᱟᱡ, ᱛᱚᱵᱮ ᱥᱠᱚᱭᱟᱨ ᱨᱮ ᱚᱱᱠᱟᱧ ᱠᱞᱤᱠ ᱠᱮᱫ ᱜᱮ᱾ ᱟᱯᱮ ᱡᱟᱦᱟᱸᱴᱟᱜ ᱯᱷᱚᱱᱴ ᱯᱮ ᱰᱟᱣᱩᱱᱞᱳᱰ, ᱡᱟᱦᱟᱸᱴᱟᱜ ᱯᱷᱚᱱᱴ ᱯᱮ ᱠᱩᱥᱤᱭᱟᱜᱼᱟ, ᱡᱟᱦᱟᱸᱴᱟᱜ ᱠᱮᱴᱮᱜᱚᱨᱤ ᱵᱟᱞᱟ ᱯᱷᱚᱱᱴ, ᱚᱱᱟ ᱠᱮᱴᱮᱜᱚᱨᱤ ᱨᱮ ᱠᱞᱤᱠ ᱛᱟᱵᱚᱱ ᱯᱮ᱾ ᱤᱱᱟᱹ ᱠᱟᱛᱮ ᱟᱵᱚ ᱥᱟᱶ ᱱᱚᱝᱠᱟ ᱳᱯᱮᱱ ᱮᱱ ᱜᱮ᱾ ᱤᱱᱟᱹ ᱠᱟᱛᱮ ᱱᱚᱰᱮ ᱯᱮ ᱧᱮᱞ ᱫᱟᱲᱮᱭᱟᱜ ᱠᱟᱱᱟ, ᱱᱤᱭᱟᱹ ᱚᱸᱰᱮ ᱟᱭᱢᱟ ᱯᱷᱚᱱᱴ ᱦᱮᱡ ᱮᱱ ᱛᱟᱵᱚᱱᱟ᱾ ᱤᱱᱟᱹ ᱠᱟᱛᱮ ᱱᱤᱭᱟᱹ ᱪᱮᱫ ᱞᱮᱠᱟ ᱵᱚᱱ ᱰᱟᱣᱩᱱᱞᱳᱰᱟ, ᱚᱱᱟᱧ ᱞᱟᱹᱭ ᱟᱵᱚᱱᱟ᱾ ᱤᱱᱟᱹ ᱠᱟᱛᱮ ᱱᱚᱰᱮ ᱠᱷᱚᱡ ᱡᱟᱦᱟᱸᱴᱟᱜ ᱯᱷᱚᱱᱴ ᱟᱵᱚ ᱵᱚᱱ ᱰᱟᱣᱩᱱᱞᱳᱰ ᱞᱟᱹᱜᱤᱫ, ᱛᱚᱵᱮ ᱚᱱᱟ ᱟᱲᱮ ᱨᱮ ᱡᱚᱡᱚᱢ ᱟᱲᱮ ᱨᱮ ᱢᱤᱫᱴᱮᱡ ᱰᱟᱣᱩᱱᱞᱳᱰ ᱨᱮᱱᱟᱜ ᱚᱯᱥᱮᱱ ᱢᱮᱱᱟᱜᱼᱟ᱾ ᱱᱚᱰᱮ ᱯᱮ ᱧᱮᱞ ᱫᱟᱲᱮᱭᱟᱜ ᱠᱟᱱᱟ, ᱡᱩᱢ ᱠᱟᱛᱮ ᱤᱧ ᱩᱫᱩᱜ ᱟᱯᱮ ᱠᱟᱱᱟ᱾ ᱚᱸᱰᱮ ᱢᱮᱱᱟᱜ ᱰᱟᱣᱩᱱᱞᱳᱰ ᱞᱟᱹᱜᱤᱫ ᱚᱯᱥᱮᱱ, ᱱᱤᱭᱟᱹ ᱨᱮᱵᱚᱱ ᱠᱞᱤᱠ ᱠᱮᱫ ᱜᱮ᱾ ᱟᱨ ᱱᱤᱭᱟᱹ ᱟᱵᱚᱣᱟᱜ ᱢᱳᱵᱟᱭᱤᱞ ᱨᱮ ᱰᱟᱣᱩᱱᱞᱳᱰᱤᱝ ᱥᱩᱨᱩᱜ ᱛᱟᱵᱚᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱞᱟᱛᱟᱨ ᱨᱮ ᱰᱟᱣᱩᱱᱞᱳᱰᱤᱝ ᱦᱩᱭᱩᱜ ᱠᱟᱱ ᱛᱟᱵᱚᱱᱟ᱾ ᱟᱨ ᱱᱤᱭᱟᱹ ᱰᱟᱣᱩᱱᱞᱳᱰ ᱯᱩᱨᱟᱹᱣ ᱮᱱᱟ ᱢᱤᱫ ᱜᱷᱟᱹᱲᱤ ᱛᱮ᱾ ᱛᱚᱵᱮ ᱱᱚᱰᱮ ᱠᱷᱚᱱ ᱱᱚᱝᱠᱟ ᱟᱵᱚ ᱯᱤᱠᱥᱮᱞ ᱞᱮᱵ ᱨᱮᱱᱟᱜ ᱟᱭᱢᱟ ᱠᱮᱴᱮᱜᱚᱨᱤ ᱨᱮᱱᱟᱜ ᱯᱷᱚᱱᱴ ᱱᱚᱰᱮ ᱢᱮᱱᱟᱜᱼᱟ, ᱯᱤᱠᱥᱮᱞ ᱞᱮᱵ ᱨᱮᱱᱟᱜ᱾ ᱛᱚᱵᱮ ᱱᱚᱰᱮ ᱠᱷᱚᱱ ᱟᱯᱮ ᱯᱤᱠᱥᱮᱞ ᱞᱮᱵ ᱨᱮᱱᱟᱜ ᱯᱷᱚᱱᱴ ᱯᱮ ᱰᱟᱣᱩᱱᱞᱳᱰ ᱫᱟᱲᱮᱭᱟᱜᱼᱟ᱾ ᱱᱤᱭᱟᱹ ᱣᱮᱵᱥᱟᱭᱤᱴ ᱨᱮᱱᱟᱜ ᱧᱩᱛᱩᱢ ᱫᱚ ᱠᱟᱱᱟ dafont.com᱾ ᱱᱤᱭᱟᱹ ᱠᱨᱳᱢ ᱵᱨᱟᱣᱡᱟᱨ ᱠᱷᱚᱱ ᱱᱚᱝᱠᱟ ᱥᱟᱨᱪ ᱛᱟᱵᱚᱱ ᱯᱮ ᱟᱨ ᱱᱚᱝᱠᱟ ᱱᱤᱭᱟᱹ ᱱᱚᱝᱠᱟ ᱳᱯᱮᱱ ᱮᱱ ᱛᱟᱵᱚᱱ ᱜᱮ᱾ ᱤᱱᱟᱹ ᱠᱟᱛᱮ ᱱᱚᱰᱮ ᱠᱷᱚᱱ ᱟᱭᱢᱟ ᱨᱚᱠᱚᱢ ᱯᱷᱚᱱᱴ ᱨᱮᱱᱟᱜ ᱠᱮᱴᱮᱜᱚᱨᱤ ᱢᱮᱱᱟᱜᱼᱟ, ᱟᱯᱮ ᱡᱟᱦᱟᱸ ᱞᱮᱠᱟᱱᱟᱜ ᱯᱮ ᱠᱩᱥᱤᱭᱟᱜᱼᱟ ᱱᱚᱰᱮ ᱠᱷᱚᱱ ᱚᱱᱠᱟᱱᱟᱜ ᱯᱮ ᱰᱟᱣᱩᱱᱞᱳᱰ ᱫᱟᱲᱮᱭᱟᱜᱼᱟ᱾ ᱛᱚᱵᱮ ᱛᱮᱦᱮᱧᱟᱜ ᱵᱷᱤᱰᱤᱭᱳ ᱨᱮᱧ ᱞᱟᱹᱭᱟᱫ ᱵᱚᱱᱟ ᱟᱵᱚ ᱯᱤᱠᱥᱮᱞ ᱞᱮᱵ ᱨᱮᱱᱟᱜ ᱯᱷᱚᱱᱴ ᱪᱮᱫ ᱞᱮᱠᱟ ᱵᱚᱱ ᱰᱟᱣᱩᱱᱞᱳᱰᱟ᱾ ᱛᱚᱵᱮ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭᱟᱹᱧ ᱯᱮ᱾ ᱟᱨ ᱡᱩᱫᱤ ᱢᱚᱡᱽ ᱯᱮ ᱟᱹᱭᱠᱟᱹᱣ ᱠᱮᱫ ᱠᱷᱟᱡ ᱞᱟᱭᱤᱠ ᱛᱟᱵᱚᱱ ᱯᱮ, ᱟᱨ ᱵᱟᱹᱲᱤᱡ ᱯᱮ ᱟᱹᱭᱠᱟᱹᱣ ᱠᱮᱫ ᱠᱷᱟᱡ ᱰᱤᱥᱞᱟᱭᱤᱠ ᱛᱟᱵᱚᱱ ᱯᱮ᱾ ᱟᱨ ᱛᱮᱦᱮᱧᱟᱜ ᱵᱷᱤᱰᱤᱭᱳ ᱫᱚ ᱢᱟ ᱛᱚᱵᱮ ᱱᱚᱝᱠᱟ ᱜᱮ, ᱟᱨᱦᱚᱸ ᱱᱟᱣᱟ ᱵᱷᱤᱰᱤᱭᱳ ᱨᱮᱵᱚᱱ ᱧᱟᱯᱟᱢᱟ ᱱᱚᱝᱠᱟ ᱜᱮ ᱱᱟᱣᱟ ᱴᱨᱤᱠ ᱥᱟᱶᱛᱮ᱾ ᱢᱟ ᱛᱚᱵᱮ ᱥᱟᱹᱜᱩᱱ ᱡᱚᱦᱟᱨ᱾